ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱢᱟᱨᱟᱝ ᱠᱟᱛᱷᱟ ᱫᱚ ᱱᱚᱣᱟ, E20 petrol ᱱᱤᱛᱚᱜ ᱜᱚᱴᱟ ᱧᱟᱢᱚᱜ ᱠᱟᱱᱟ᱾ E20 petrol ᱟᱹᱰᱤ ᱜᱟᱱ ᱦᱚᱲ ᱫᱚ ᱦᱟᱸᱜ ᱵᱟᱝ ᱵᱚᱱ ᱵᱩᱡᱷᱟᱹᱣ ᱫᱟᱲᱮᱭᱟᱜᱼᱟ᱾ ᱚᱠᱚᱭ ᱠᱚ ᱱᱤᱭᱩᱡᱽ ᱠᱚᱵᱚᱱ ᱧᱮᱞ ᱵᱟᱲᱟᱭᱟ, ᱩᱱᱠᱩ ᱠᱚᱫᱚ ᱦᱟᱸᱜ ᱵᱚᱱ ᱵᱩᱡᱷᱟᱹᱣ ᱫᱟᱲᱮᱭᱟᱜ ᱜᱮᱭᱟ E20 petrol ᱫᱚ ᱪᱮᱫ ᱠᱟᱱᱟ᱾ ᱵᱷᱟᱹᱵᱤ ᱛᱟᱵᱚᱱ ᱯᱮ, ᱱᱚᱝᱠᱟᱱ ᱯᱮᱴᱨᱳᱞ ᱡᱟᱦᱟᱸ ᱟᱜᱟᱢ ᱫᱤᱱ ᱨᱮ ᱜᱟᱹᱰᱤ ᱠᱷᱟᱨᱟᱯ ᱨᱮᱱᱟᱜ ᱥᱚᱢᱵᱷᱟᱵᱚᱱᱟ ᱢᱮᱱᱟᱜᱼᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱚᱠᱚᱭ ᱠᱚᱣᱟᱜ ᱜᱟᱹᱰᱤ ᱠᱷᱟᱨᱟᱯᱚᱜᱼᱟ, ᱚᱠᱚᱭ ᱠᱚᱣᱟᱜ ᱵᱟᱝ ᱠᱷᱟᱨᱟᱯᱚᱜᱼᱟ, ᱚᱠᱚᱭ ᱠᱚᱣᱟᱜ ᱢᱟᱭᱞᱮᱡᱽ ᱠᱚᱢᱚᱜᱼᱟ, ᱚᱠᱚᱭ ᱠᱚᱣᱟᱜ ᱵᱟᱝ ᱠᱚᱢᱚᱜᱼᱟ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱞᱟᱦᱟ ᱥᱮᱱ ᱵᱚᱱ ᱤᱫᱤ ᱞᱮᱜᱮ᱾ ᱠᱟᱛᱷᱟ ᱫᱚ ᱦᱩᱭᱩᱜ ᱠᱟᱱᱟ, ᱥᱚᱨᱠᱟᱨ ᱱᱤᱛᱚᱜ ᱮ ᱰᱤᱠᱞᱮᱭᱟᱨ ᱦᱩᱭ ᱠᱟᱜᱼᱟᱭ, E20 petrol ᱜᱚᱴᱟ ᱯᱮᱴᱨᱳᱞ ᱯᱟᱢᱯ ᱨᱮ ᱧᱟᱢᱚᱜᱼᱟ ᱟᱨ ᱚᱱᱟᱜᱮ ᱟᱹᱠᱷᱨᱤᱧᱚᱜᱼᱟ᱾ E20 petrol ᱫᱚ ᱦᱩᱭᱩᱜ ᱠᱟᱱᱟ, E ᱨᱮ ᱦᱩᱭᱩᱜ ᱠᱟᱱᱟ ᱤᱛᱷᱟᱱᱚᱞ, ᱤᱛᱷᱟᱱᱚᱞ 20% ᱯᱮᱴᱨᱳᱞ, ᱢᱮᱱᱫᱚ ᱤᱛᱷᱟᱱᱚᱞ 20% ᱟᱨ ᱯᱮᱴᱨᱳᱞ 80%, ᱚᱱᱠᱟ ᱢᱮᱥᱟ ᱠᱟᱛᱮ 100%᱾ ᱯᱮᱴᱨᱳᱞ ᱢᱟᱛᱨᱟ ᱫᱚ 80%, ᱤᱛᱷᱟᱱᱚᱞ ᱫᱚ 20%᱾ ᱚᱱᱟ ᱱᱤᱛᱚᱜ ᱯᱮᱴᱨᱳᱞ ᱯᱟᱢᱯ ᱠᱚᱨᱮ ᱧᱟᱢᱚᱜ ᱠᱟᱱᱟ᱾ ᱚᱱᱟ ᱤᱭᱩᱡᱽ ᱞᱮᱠᱷᱟᱱ ᱫᱚ ᱪᱮᱫ ᱪᱤᱠᱟᱹᱜᱼᱟ? ᱜᱟᱹᱰᱤ ᱠᱷᱟᱨᱟᱯᱚᱜᱼᱟ ᱥᱮ ᱵᱟᱝᱟ? ᱟᱹᱰᱤᱜᱟᱱ ᱵᱷᱤᱰᱤᱭᱳ ᱠᱚᱨᱮ ᱵᱷᱟᱭᱨᱟᱞᱚᱜ ᱠᱟᱱᱟ, ᱜᱟᱹᱰᱤ ᱠᱷᱟᱨᱟᱯᱚᱜ ᱠᱟᱱ ᱛᱟᱠᱚᱣᱟ, ᱢᱟᱭᱞᱮᱡᱽ ᱠᱚᱢᱚᱜ ᱠᱟᱱᱟ ᱠᱚ ᱞᱟᱹᱭᱮᱜᱼᱟ᱾ ᱛᱤᱱᱟᱹᱜ ᱥᱟᱹᱨᱤ ᱛᱤᱱᱟᱹᱜ ᱠᱷᱟᱹᱞᱤ, ᱡᱷᱚᱛᱚᱱᱟᱜ ᱵᱚᱱ ᱴᱷᱤᱠᱟᱹ ᱫᱟᱲᱮᱭᱟᱜᱼᱟ᱾ ᱛᱚ ᱟᱹᱰᱤ ᱢᱟᱲᱟᱝ ᱫᱚ E5 petrol ᱠᱚ ᱤᱭᱩᱡᱽ ᱮᱫ ᱛᱟᱦᱮᱸᱫ, ᱢᱟᱱᱮ 5% ᱤᱛᱷᱟᱱᱚᱞ ᱠᱚ ᱢᱮᱥᱟᱭᱮᱫ ᱛᱟᱦᱮᱸᱫ ᱯᱮᱴᱨᱳᱞ ᱨᱮ᱾ ᱚᱱᱟ ᱫᱷᱟᱹᱵᱤᱡ ᱫᱚ ᱴᱷᱤᱠ ᱜᱮ ᱛᱟᱦᱮᱸ ᱠᱟᱱᱟ, ᱠᱚᱢ ᱧᱚᱜ ᱢᱮᱥᱟᱜ ᱠᱟᱱ ᱛᱟᱦᱮᱸᱫ᱾ ᱤᱱᱟᱹ ᱯᱚᱨᱮ ᱯᱚᱨᱮᱛᱮ E10 petrol ᱠᱚ ᱤᱭᱩᱡᱽ ᱠᱮᱜᱼᱟ, 10% ᱤᱛᱷᱟᱱᱚᱞ ᱢᱮᱥᱟᱭᱮᱱᱟ ᱯᱮᱴᱨᱳᱞ ᱨᱮ᱾ ᱤᱱᱟᱹ ᱫᱷᱟᱹᱵᱤᱡ ᱦᱚᱸ ᱪᱚᱞᱚ ᱤᱱᱠᱟᱹ ᱴᱷᱤᱠ ᱫᱷᱟᱨᱟ ᱜᱮᱭᱟ, ᱢᱮᱱᱠᱷᱟᱱ ᱱᱤᱛᱚᱜ ᱫᱚ 20% ᱤᱛᱷᱟᱱᱚᱞ ᱢᱮᱥᱟᱜ ᱠᱟᱱᱟ, ᱯᱮᱴᱨᱳᱞ ᱫᱚ 80%᱾ ᱤᱛᱷᱟᱱᱚᱞ ᱪᱮᱫ ᱛᱮ ᱵᱮᱱᱟᱜ ᱠᱟᱱᱟ? ᱟᱺᱠ ᱨᱟᱥᱟ ᱛᱮ ᱵᱮᱱᱟᱜ ᱠᱟᱱᱟ ᱠᱚ ᱞᱟᱹᱭᱮᱜᱼᱟ, ᱟᱺᱠ ᱨᱟᱥᱟ ᱛᱮ᱾ ᱟᱨ ᱱᱚᱜᱼᱚᱭ ᱡᱮ ᱢᱚᱠᱟ ᱟᱵᱚ ᱵᱟᱵᱚᱱ ᱞᱟᱹᱭᱮᱜᱼᱟ, ᱢᱚᱠᱟ ᱜᱩᱸᱰᱤ, ᱢᱚᱠᱟ ᱫᱟᱨᱮ ᱡᱟᱦᱟᱸ ᱡᱚᱱᱚᱲᱟ, ᱟᱞᱮ ᱥᱮᱫ ᱢᱟ ᱦᱟᱸᱜ ᱡᱚᱱᱚᱲᱟ ᱠᱚ ᱞᱟᱹᱭᱟ, ᱟᱨ ᱚᱠᱚᱭ ᱥᱮᱫ ᱚᱠᱟ ᱞᱮᱠᱟ ᱠᱚ ᱞᱟᱹᱭᱟ, ᱚᱱᱟ ᱡᱚᱱᱚᱲᱟ ᱡᱚ ᱠᱚᱨᱮ ᱠᱷᱚᱡ ᱵᱮᱱᱟᱜ ᱠᱟᱱᱟ᱾ ᱛᱚ ᱚᱱᱟ ᱠᱚᱨᱮ ᱠᱷᱚᱡ ᱚᱱᱟ ᱤᱛᱷᱟᱱᱚᱞ ᱵᱮᱱᱟᱜ ᱠᱟᱱᱟ᱾ ᱱᱚᱣᱟ ᱠᱷᱟᱹᱛᱤᱨ ᱥᱚᱨᱠᱟᱨᱟᱜ ᱞᱟᱹᱭ ᱫᱚ, ᱤᱛᱷᱟᱱᱚᱞ ᱡᱩᱫᱤ ᱵᱚᱱ ᱢᱮᱥᱟᱭᱟ, ᱪᱮᱫ ᱪᱤᱠᱟᱹᱜᱼᱟ? ᱡᱮ ᱪᱟᱹᱥᱤ ᱦᱚᱸ ᱴᱟᱠᱟ ᱯᱩᱭᱥᱟᱹ ᱠᱚ ᱧᱟᱢ ᱠᱮᱜᱼᱟ, ᱰᱷᱮᱨ ᱫᱟᱢ ᱛᱮ ᱟᱹᱠᱷᱨᱤᱧᱚᱜᱼᱟ᱾ ᱟᱨ ᱚᱱᱟ ᱯᱮᱴᱨᱳᱞ ᱨᱮ ᱡᱚᱠᱷᱚᱱ ᱦᱟᱸᱜ ᱢᱮᱥᱟᱭᱮᱱᱟ, ᱯᱮᱴᱨᱳᱞ ᱡᱮ ᱰᱷᱮᱨ ᱫᱟᱢ ᱛᱮ ᱦᱟᱸᱰᱮ ᱠᱷᱚᱡ ᱠᱤᱨᱤᱧᱚᱜ ᱠᱟᱱ ᱛᱟᱦᱮᱸᱜᱼᱟ, ᱯᱮᱴᱨᱳᱞ ᱟᱫᱚ ᱩᱱᱟᱹᱜ ᱵᱟᱝ ᱠᱤᱨᱤᱧ ᱦᱩᱭᱩᱜᱼᱟ᱾ ᱡᱟᱦᱟᱸ ᱛᱤᱱᱟᱹᱜ ᱦᱤᱡᱩᱜ ᱠᱟᱱ ᱛᱟᱦᱮᱸᱜᱼᱟ, ᱫᱷᱚᱨᱟ ᱡᱚᱠ 20 ᱞᱤᱴᱟᱨ ᱦᱤᱡᱩᱜ ᱠᱟᱱ ᱛᱟᱦᱮᱸᱜᱼᱟ, ᱟᱵᱚ 18 ᱞᱤᱴᱟᱨ ᱛᱮᱵᱚᱱ ᱦᱩᱭᱩᱜᱼᱟ, ᱟᱨ 2 ᱞᱤᱴᱟᱨ ᱫᱚ ᱵᱟᱧᱪᱟᱜ ᱛᱟᱵᱚᱱᱟ, ᱵᱟᱠᱷᱟᱡ ᱫᱚ 2 ᱞᱤᱴᱟᱨ ᱫᱚ ᱟᱫᱚ ᱵᱟᱝ ᱠᱤᱨᱤᱧ ᱦᱩᱭ ᱟᱵᱚᱱᱟ᱾ ᱢᱮᱱᱫᱚ ᱥᱚᱠᱛᱚ ᱰᱷᱮᱨ ᱴᱟᱠᱟ ᱵᱟᱧᱪᱟᱜᱼᱟ᱾ ᱥᱚᱨᱠᱟᱨᱟᱜ ᱞᱟᱹᱭ ᱫᱚ ᱚᱱᱟ, ᱥᱩᱱᱩᱢ ᱥᱮᱱ ᱠᱷᱚᱡ ᱴᱟᱠᱟ ᱵᱟᱧᱪᱟᱜ ᱠᱷᱟᱱ ᱚᱱᱟ ᱪᱟᱹᱥᱤ ᱮᱢᱟ ᱠᱚᱣᱟᱭ᱾ ᱟᱫᱚ ᱪᱟᱹᱥᱤ ᱛᱤᱱᱟᱹᱜ ᱦᱟᱸᱜ ᱮ ᱮᱢᱟ ᱠᱚ ᱠᱟᱱᱟᱭ ᱵᱟᱝ, ᱚᱱᱟ ᱫᱚ ᱦᱟᱸᱜ ᱟᱡ ᱜᱮᱭ ᱵᱟᱲᱟᱭᱟ ᱟᱨ ᱪᱚᱴ ᱪᱟᱸᱫᱚ ᱜᱮ ᱦᱟᱸᱜ ᱮ ᱵᱟᱲᱟᱭᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ ᱟᱵᱚ ᱫᱚ, ᱚᱱᱟ ᱫᱚ ᱪᱟᱹᱥᱤ ᱜᱮ ᱦᱟᱸᱜ ᱮ ᱞᱟᱹᱭ ᱫᱟᱲᱮᱭᱟᱜᱼᱟ᱾ ᱛᱚ ᱠᱟᱛᱷᱟ ᱦᱩᱭᱩᱜ ᱠᱟᱱᱟ, ᱱᱚᱜᱼᱚᱭ ᱡᱮ E20 petrol ᱡᱚ ᱵᱟᱭᱤᱠ ᱨᱮ ᱢᱮᱥᱟᱜ ᱠᱟᱱᱟ, ᱛᱚ ᱱᱚᱣᱟ ᱠᱚ ᱛᱤᱱᱟᱹᱜ ᱴᱷᱤᱠᱚᱜ ᱠᱟᱱᱟ? ᱡᱟᱦᱟᱸᱭ ᱦᱚᱲ ᱠᱚ ᱱᱟᱣᱟ ᱱᱟᱣᱟ ᱵᱟᱭᱤᱠ ᱠᱚᱠᱚ ᱠᱤᱨᱤᱧᱮᱜᱼᱟ, 2023 ᱯᱚᱨᱮ ᱠᱚ ᱠᱤᱨᱤᱧ ᱠᱟᱜᱼᱟ, ᱩᱱᱠᱩ ᱫᱚ ᱟᱹᱰᱤ ᱨᱟᱹᱥᱠᱟᱹᱜ ᱛᱟᱵᱚᱱ ᱯᱮ, ᱩᱱᱠᱩ ᱫᱚ ᱡᱚᱭ᱾ ᱟᱯᱮᱭᱟᱜ ᱫᱚ ᱤᱧᱡᱤᱱ ᱠᱷᱟᱨᱟᱯ ᱨᱮᱱᱟᱜ ᱵᱟᱹᱱᱩᱜᱼᱟ, ᱢᱟᱭᱞᱮᱡᱽ ᱡᱟᱦᱟᱸ ᱛᱤᱱᱟᱹᱜ ᱮ ᱮᱢᱮᱜᱼᱟ ᱤᱱᱟᱹᱜ ᱜᱮ ᱛᱟᱦᱮᱱ ᱛᱟᱯᱮᱭᱟ᱾ ᱪᱮᱫᱟᱜ ᱥᱮ 2023 ᱯᱚᱨᱮ ᱱᱚᱣᱟ E20 petrol ᱫᱚᱠᱚ ᱞᱚᱧᱪ ᱠᱟᱜᱼᱟ᱾ 2023 ᱯᱚᱨᱮ ᱢᱟᱱᱮ E20 petrol ᱚᱠᱟ ᱞᱮᱠᱟᱱ ᱤᱧᱡᱤᱱ ᱥᱟᱞᱟᱜ ᱩᱱᱤ ᱯᱮᱲᱟᱭ, ᱚᱠᱟ ᱞᱮᱠᱟᱱ ᱤᱧᱡᱤᱱ ᱨᱮ ᱥᱮᱴᱚᱜᱼᱟ, ᱚᱱᱟ ᱤᱧᱡᱤᱱ ᱠᱚ ᱵᱮᱱᱟᱣ ᱠᱟᱜᱼᱟ 2023 ᱯᱚᱨᱮ᱾ ᱤᱧ ᱢᱤᱫᱴᱟᱝ ᱤᱧᱟᱹᱜ ᱜᱟᱹᱰᱤ ᱨᱮᱱᱟᱜ ᱜᱮ ᱢᱤᱫᱴᱟᱝ ᱢᱟᱱᱮ ᱚᱞ ᱤᱧ ᱫᱮᱠᱷᱟᱣ ᱟᱯᱮᱭᱟ᱾ ᱤᱧᱤᱧ ᱰᱟᱣᱩᱴ ᱮᱱᱟ ᱟᱹᱰᱤ ᱡᱳᱨ ᱡᱮ ᱤᱧ ᱡᱟᱦᱟᱸ ᱜᱟᱹᱰᱤᱧ ᱫᱮᱡᱚᱜ ᱠᱟᱱᱟ ᱠᱟᱨ, ᱚᱱᱟ E20 petrol ᱮ ᱥᱟᱯᱳᱨᱴ ᱮᱜᱼᱟᱭ ᱥᱮ ᱵᱟᱝᱟ, ᱟᱨ ᱵᱟᱠᱷᱟᱡ ᱫᱚ ᱯᱩᱨᱟᱹ ᱤᱧᱡᱤᱱ ᱠᱚ ᱠᱷᱟᱨᱟᱯᱚᱜᱼᱟ, ᱢᱟ ᱠᱤᱨᱤᱧ ᱠᱟᱜ ᱟᱢ, ᱤᱱᱠᱟᱹ ᱜᱮ ᱛᱤᱸᱜᱩ ᱫᱚᱦᱚ ᱜᱚᱫᱚᱜ᱾ ᱟᱹᱰᱤ ᱜᱟᱱ ᱚᱱᱠᱟ ᱵᱟᱹᱨᱯᱟᱫᱟ ᱮᱨᱤᱭᱟ ᱨᱮ ᱜᱟᱹᱰᱤ ᱠᱚᱧ ᱧᱮᱞᱮᱜᱼᱟ, 5-6 ᱪᱟᱸᱫᱚ ᱦᱩᱭᱱᱟ ᱛᱤᱸᱜᱩ ᱠᱟᱛᱮᱫ ᱢᱮᱱᱟᱜ ᱠᱟᱜᱼᱟ᱾ ᱠᱟᱨᱚᱱ ᱫᱚ ᱦᱩᱭᱩᱜ ᱠᱟᱱᱟ ᱩᱱᱠᱩ ᱫᱚ E20 petrol ᱞᱟᱹᱜᱤᱫ ᱫᱚ ᱵᱟᱠᱚ ᱵᱮᱱᱟᱣ ᱞᱮᱱᱟ, ᱩᱱᱠᱩ ᱫᱚ 2023 ᱢᱟᱲᱟᱝ ᱨᱮᱠᱚ ᱵᱮᱱᱟᱣ ᱟᱠᱟᱱᱟ᱾ ᱚᱱᱟ ᱤᱧᱡᱤᱱ E20 petrol ᱵᱟᱭ ᱥᱟᱯᱳᱨᱴ ᱮᱫᱟ, ᱚᱱᱟ ᱠᱚ ᱠᱷᱟᱹᱛᱤᱨ ᱦᱚᱸ ᱠᱷᱟᱨᱟᱯᱚᱜ ᱠᱟᱱ ᱜᱮᱭᱟ ᱯᱟᱞᱮ, ᱯᱟᱞᱮ ᱠᱷᱟᱨᱟᱯ ᱦᱩᱭ ᱫᱟᱲᱮᱭᱟᱜᱼᱟ᱾ ᱛᱚ ᱟᱫᱚ ᱚᱱᱟᱧ ᱪᱮᱠ ᱠᱮᱜᱼᱟ, ᱡᱚᱠᱷᱚᱱ ᱚᱱᱟᱧ ᱧᱮᱞ ᱠᱮᱜᱼᱟ E20 petrol ᱚᱞ ᱟᱠᱟᱱᱟ, ᱟᱯ ᱴᱩ E20 petrol, ᱢᱮᱱᱫᱚ ᱡᱟᱦᱟᱸ E5 ᱠᱚ E10 ᱠᱚ ᱪᱟᱞᱟᱜ ᱠᱟᱱ ᱛᱟᱦᱮᱸᱜᱼᱟ, ᱤᱱᱟᱹ ᱯᱚᱨᱮ ᱟᱯ ᱴᱩ E20 petrol ᱫᱷᱟᱹᱵᱤᱡ ᱫᱚ ᱱᱚᱣᱟ ᱤᱧᱡᱤᱱ ᱫᱚᱭ ᱥᱟᱦᱟᱣ ᱫᱟᱲᱮᱭᱟᱜᱼᱟ᱾ ᱤᱱᱟᱹ ᱠᱷᱚᱡ ᱡᱩᱫᱤ ᱥᱚᱨᱠᱟᱨ ᱟᱨᱦᱚᱸᱭ ᱢᱮᱥᱟᱭᱟᱭ ᱟᱹᱠ ᱨᱟᱥᱟ, E25 ᱜᱚᱫ ᱠᱟᱜᱼᱟᱭ, E30 ᱜᱚᱫ ᱠᱟᱜᱼᱟᱭ, ᱛᱚᱵᱮ ᱫᱚ ᱱᱚᱣᱟ ᱜᱟᱹᱰᱤ ᱫᱚ ᱦᱟᱸᱜ ᱠᱷᱟᱨᱟᱯᱚᱜᱼᱟ, ᱵᱟᱠᱷᱟᱡ ᱟᱨ ᱪᱮᱫ ᱪᱤᱠᱟᱹᱜᱼᱟ ᱟᱞᱮ ᱫᱚ ᱟᱫᱚ ᱵᱟᱞᱮ ᱞᱟᱹᱭ ᱫᱟᱲᱮᱭᱟᱜᱼᱟ᱾ ᱠᱳᱢᱯᱟᱱᱤ ᱨᱮᱥᱯᱚᱱᱥᱤᱵᱚᱞ ᱵᱟᱹᱱᱩᱜ ᱮᱭᱟ᱾ E20 ᱫᱷᱟᱹᱵᱤᱡ ᱫᱚ ᱤᱧᱟᱹᱜ ᱠᱟᱨ ᱫᱚ ᱦᱟᱸᱜ ᱮ ᱥᱟᱯᱳᱨᱴ ᱜᱮᱭᱟᱭ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ, ᱤᱧ ᱡᱚ ᱵᱟᱭᱤᱠ ᱤᱧ ᱠᱤᱨᱤᱧ ᱠᱟᱜᱼᱟ, ᱚᱱᱟ ᱫᱚ 2020 ᱨᱤᱧ ᱠᱤᱨᱤᱧ ᱠᱟᱜᱼᱟ, ᱠᱟᱨ ᱫᱚ 2024 ᱨᱤᱧ ᱠᱤᱨᱤᱧ ᱠᱟᱜᱼᱟ᱾ ᱚᱱᱟ ᱠᱷᱟᱹᱛᱤᱨ 2023 ᱠᱷᱚᱡ ᱤᱧᱡᱤᱱ ᱠᱚ ᱵᱚᱫᱚᱞ ᱠᱟᱜᱼᱟ, ᱛᱚ 2024 ᱴᱷᱤᱠ ᱠᱟᱱᱟ᱾ ᱟᱞᱴᱳ ᱱᱤᱭᱟᱹ ᱢᱟᱲᱟᱝ ᱨᱤᱧ ᱠᱤᱨᱤᱧ ᱞᱮᱫ ᱫᱚ, ᱚᱱᱟ ᱫᱚ 2022 ᱨᱤᱧ ᱠᱤᱨᱤᱧ ᱞᱮᱜᱼᱟ᱾ ᱟᱞᱴᱳ ᱜᱟᱹᱰᱤ ᱡᱩᱫᱤ ᱵᱟᱹᱧ ᱮᱠᱥᱪᱮᱧᱡᱽ ᱠᱮᱭᱟ, ᱛᱚᱵᱮ ᱟᱞᱴᱳ ᱜᱟᱹᱰᱤ ᱫᱚ ᱱᱤᱛᱚᱜ ᱠᱷᱟᱨᱟᱯ ᱠᱚᱜᱼᱟ ᱥᱮ ᱪᱤᱠᱟᱹ ᱠᱚᱜᱼᱟ, ᱵᱟᱹᱧ ᱞᱟᱹᱭ ᱫᱟᱲᱮᱭᱟᱜᱼᱟ᱾ ᱡᱮᱦᱳ 2024 ᱨᱤᱧ ᱠᱤᱨᱤᱧ ᱠᱮᱜᱼᱟ, E20 petrol ᱦᱟᱸᱜ ᱱᱤᱛ ᱪᱟᱹᱞᱩ ᱦᱟᱛᱟᱲᱚᱜ ᱜᱮ 2030 ᱫᱷᱟᱹᱵᱤᱡ᱾ ᱢᱚᱴᱟᱢᱩᱴᱤ ᱚᱱᱟ ᱯᱮᱴᱨᱳᱞ ᱥᱟᱞᱟᱜ ᱤᱧᱟᱹᱜ ᱜᱟᱹᱰᱤ ᱫᱚ ᱦᱟᱸᱜ ᱯᱮᱲᱟ ᱜᱮᱭᱟ ᱠᱤᱱ, ᱪᱤᱱᱦᱟᱹᱯ ᱜᱮᱭᱟ ᱠᱤᱱ᱾ ᱢᱮᱱᱠᱷᱟᱱ ᱤᱧᱤᱡ ᱡᱚ ᱟᱯᱟᱪᱤ ᱜᱟᱹᱰᱤ ᱢᱮᱱᱟᱭᱟ, ᱩᱱᱤ ᱟᱯᱟᱪᱤ ᱥᱟᱞᱟᱜ E20 petrol ᱵᱟᱹᱠᱤᱱ ᱪᱤᱱᱦᱟᱹᱯᱟ᱾ E20 petrol ᱡᱟᱦᱟᱸᱭ ᱠᱚᱠᱚ ᱫᱩᱞᱮᱜᱼᱟ, ᱪᱟᱹᱞᱩᱜ ᱠᱟᱱ ᱠᱷᱟᱱ ᱪᱟᱹᱞᱩᱜ ᱠᱟᱱᱟ, ᱴᱷᱤᱠ ᱜᱮᱭᱟ, ᱛᱤᱥ ᱡᱩᱫᱤ ᱠᱷᱟᱨᱟᱯ ᱮᱱᱟ, ᱛᱚᱵᱮ ᱫᱚ ᱦᱟᱸᱜ ᱪᱟᱵᱟᱭᱮᱱᱟ᱾ ᱟᱹᱰᱤ ᱫᱩᱠ ᱵᱩᱡᱷᱟᱹᱜ ᱠᱟᱱᱟ᱾ ᱟᱯᱟᱪᱤ ᱜᱟᱹᱰᱤ ᱵᱟᱠᱷᱨᱟ ᱫᱚ E10, ᱡᱟᱦᱟᱸ ᱛᱤᱱᱟᱹᱜ ᱜᱮ ᱵᱟᱭᱤᱠ ᱠᱚ ᱵᱮᱱᱟᱣ ᱞᱮᱱᱟ ᱢᱟᱲᱟᱝ, ᱚᱱᱟ ᱠᱚᱫᱚ E10 ᱵᱟᱠᱷᱨᱟ ᱵᱮᱱᱟᱣ ᱞᱮᱱᱟ, ᱤᱛᱷᱟᱱᱚᱞ 10%᱾ ᱢᱮᱱᱠᱷᱟᱱ ᱱᱤᱛᱚᱜ ᱡᱟᱦᱟᱸ ᱛᱤᱱᱟᱹᱜ ᱵᱮᱱᱟᱜ ᱠᱟᱱᱟ, ᱚᱱᱟ ᱠᱚᱫᱚ E20 ᱵᱟᱠᱷᱨᱟ ᱵᱮᱱᱟᱜ ᱠᱟᱱᱟ᱾ ᱟᱫᱚ E10 ᱵᱟᱠᱷᱨᱟ ᱵᱮᱱᱟᱣ ᱠᱟᱱᱟ, E20 ᱜᱤᱰᱤᱭᱟ, ᱟᱫᱚ ᱵᱟᱝ ᱠᱷᱟᱨᱟᱯᱚᱜ ᱠᱟᱱᱟ? ᱟᱹᱰᱤ ᱫᱩᱠ ᱨᱮᱱᱟᱜ ᱠᱟᱛᱷᱟ᱾ ᱱᱚᱣᱟ ᱫᱚ ᱠᱤᱱᱛᱩ ᱥᱚᱨᱠᱟᱨ ᱟᱹᱰᱤ ᱜᱟᱱᱮ ᱵᱮᱭᱢᱟᱱ ᱠᱮᱜᱼᱟᱭ, ᱱᱚᱣᱟ ᱫᱚ ᱵᱟᱹᱧ ᱠᱩᱥᱤᱭᱟᱜ ᱛᱟᱭᱟ᱾ ᱠᱟᱨᱚᱱ ᱦᱩᱭᱩᱜ ᱠᱟᱱᱟ, ᱟᱢ ᱯᱮᱴᱨᱳᱞ ᱨᱮ ᱤᱛᱷᱟᱱᱚᱞ ᱢᱮᱥᱟ ᱠᱟᱛᱮ ᱮᱢ ᱟᱹᱠᱷᱨᱤᱧᱮᱜᱼᱟ ᱢᱟᱨᱠᱮᱴ ᱨᱮ, ᱭᱟ ᱢᱟᱨᱟᱝ ᱢᱟᱨᱟᱝ ᱯᱳᱥᱴᱟᱨ ᱫᱚ ᱵᱟᱢ ᱞᱟᱜᱟᱣᱟ ᱯᱮᱴᱨᱳᱞ ᱯᱟᱢᱯ ᱠᱚᱨᱮ? ᱯᱮᱴᱨᱳᱞ ᱯᱟᱢᱯ ᱨᱮ ᱡᱟᱦᱟᱱᱟᱜ ᱡᱳᱡᱚᱱᱟ ᱵᱟᱨᱮ ᱛᱮᱫᱚ ᱠᱷᱩᱵ ᱢᱟᱨᱟᱝ ᱯᱳᱥᱴᱟᱨ ᱥᱚᱨᱠᱟᱨ ᱠᱚᱣᱟᱜ ᱞᱟᱜᱟᱣ ᱠᱚᱜᱼᱟ᱾ ᱢᱮᱱᱠᱷᱟᱱ ᱱᱚᱣᱟ ᱡᱚ ᱢᱤᱠᱥ ᱟᱠᱟᱱᱟ, ᱵᱷᱮᱡᱟᱞ ᱠᱟᱛᱮ ᱠᱚ ᱮᱢᱟᱵᱚᱱ ᱠᱟᱱᱟ, ᱱᱚᱣᱟ ᱨᱮᱱᱟᱜ ᱯᱳᱥᱴᱟᱨ ᱢᱟᱨᱟᱝᱟᱜ ᱫᱚ ᱵᱟᱯᱮ ᱧᱟᱢᱟ᱾ ᱦᱩᱰᱤᱧ ᱦᱩᱰᱤᱧ ᱯᱮᱴᱨᱳᱞ ᱯᱟᱢᱯ ᱨᱮ ᱚᱠᱟ ᱴᱷᱮᱡ ᱛᱟᱨ ᱚᱞ ᱠᱚᱜᱼᱟ E10 ᱵᱟᱠᱷᱟᱡ E20, ᱟᱨ ᱵᱟᱠᱷᱟᱡ ᱫᱚ ᱚᱞ ᱦᱚᱸ ᱵᱟᱝ ᱚᱞ ᱠᱚᱜᱼᱟ᱾ ᱡᱳᱡᱚᱱᱟ ᱠᱚᱨᱮᱱᱟᱜ ᱫᱚ ᱦᱟᱱᱟ ᱱᱟᱣᱟ ᱡᱳᱡᱚᱱᱟ ᱵᱟᱠᱷᱨᱟ ᱫᱚ ᱠᱷᱩᱵ ᱢᱟᱨᱟᱝ ᱯᱳᱥᱴᱟᱨ ᱞᱟᱜᱟᱣ ᱠᱚᱜᱼᱟ, ᱯᱮᱴᱨᱳᱞ ᱯᱟᱢᱯ ᱠᱚᱨᱮ ᱜᱮ ᱡᱟᱹᱥᱛᱤ ᱯᱳᱥᱴᱟᱨ᱾ ᱱᱚᱜᱼᱚ ᱱᱚᱣᱟ ᱫᱚ ᱵᱮᱭᱢᱟᱱ ᱠᱮᱜᱼᱟᱭ ᱥᱚᱨᱠᱟᱨ ᱟᱵᱚ ᱠᱚ ᱥᱟᱞᱟᱜ᱾ ᱱᱤᱛᱚᱜ ᱪᱮᱫ ᱵᱚᱱ ᱪᱤᱠᱟᱹᱭᱟ? ᱩᱱᱟᱹᱜ ᱰᱷᱮᱨ ᱜᱟᱹᱰᱤ ᱡᱮ ᱠᱷᱟᱨᱟᱯᱚᱜᱼᱟ, ᱪᱮᱫ ᱵᱚᱱ ᱪᱤᱠᱟᱹᱭᱟ? ᱱᱤᱛ ᱜᱟᱹᱰᱤ ᱠᱷᱟᱨᱟᱯᱚᱜᱼᱟ, ᱱᱤᱛ ᱚᱱᱟ ᱤᱧᱡᱤᱱ ᱵᱚᱫᱚᱞ ᱢᱟ ᱵᱟᱝ ᱜᱟᱱᱚᱜᱼᱟ, ᱯᱟᱨᱴᱥ ᱠᱚᱜᱮᱢ ᱵᱚᱫᱚᱞ ᱵᱟᱲᱟᱭᱟ, ᱤᱱᱟᱹ ᱯᱚᱨᱮ ᱦᱚᱸ ᱡᱩᱫᱤ ᱠᱷᱟᱨᱟᱯᱚᱜᱼᱟ, ᱪᱮᱫ ᱮᱢ ᱪᱤᱠᱟᱹ ᱫᱟᱲᱮᱭᱟᱜᱼᱟ? ᱢᱟᱭᱞᱮᱡᱽ ᱫᱚ ᱠᱚᱢᱚᱜ ᱜᱮᱭᱟ, ᱱᱤᱦᱟᱹᱛᱤ ᱢᱟᱭᱞᱮᱡᱽ ᱫᱚ ᱠᱚᱢᱚᱜ ᱜᱮᱭᱟ᱾ E10 ᱨᱮᱫᱚ ᱠᱚᱢ ᱧᱚᱜ ᱤᱛᱷᱟᱱᱚᱞ ᱢᱮᱥᱟ ᱞᱮᱱᱟ, E20 ᱨᱮ ᱟᱨᱠᱤ ᱵᱟᱹᱲᱛᱤ ᱢᱮᱥᱟᱭᱮᱱᱟ, ᱛᱚ ᱢᱟᱭᱞᱮᱡᱽ ᱢᱟ ᱚᱵভিᱭᱟᱥᱞᱤ ᱠᱚᱢᱚᱜ ᱜᱮᱭᱟ ᱦᱟᱸᱜ, 3-4% ᱢᱟ ᱠᱚᱢᱚᱜ ᱜᱮᱭᱟ᱾ ᱢᱟᱱᱮ ᱠᱷᱟᱨᱟᱯ ᱠᱟᱛᱷᱟ᱾ ᱟᱫᱚ ᱠᱷᱟᱨᱟᱯ ᱡᱩᱫᱤ ᱵᱮᱥ ᱯᱮᱴᱨᱳᱞ ᱜᱤᱰᱤ ᱠᱟᱛᱮ ᱡᱟᱦᱟᱸ ᱞᱮᱠᱟ ᱜᱮ ᱫᱟᱹᱲ ᱠᱮᱭᱟᱭ, ᱡᱩᱫᱤ ᱱᱚᱰᱮ ᱯᱮᱴᱨᱳᱞ ᱢᱮᱥᱟ ᱵᱷᱮᱡᱟᱞ ᱡᱤᱱᱤᱥᱮᱢ ᱤᱭᱟᱹᱭᱮᱫᱼᱟ, ᱛᱚᱵᱮ ᱢᱟ ᱠᱷᱟᱨᱟᱯᱚᱜ ᱜᱮᱭᱟ᱾ ᱟᱵᱚ ᱵᱮᱥ ᱡᱤᱱᱤᱥ ᱡᱚᱢ ᱠᱟᱛᱮ, ᱚᱠᱚᱭ ᱡᱮ ᱩᱱᱫᱤᱱ ᱠᱚ ᱥᱮᱫᱟᱭ ᱦᱟᱲᱟᱢ ᱟᱵᱚᱨᱮᱱ ᱠᱚ ᱵᱟᱧᱪᱟᱜ ᱠᱟᱱ ᱛᱟᱦᱮᱸᱜᱼᱟ 70-80 ᱵᱚᱪᱷᱚᱨ, ᱚᱠᱟᱨᱮ 100 ᱵᱚᱪᱷᱚᱨ ᱦᱚᱸᱠᱚ ᱥᱮᱴᱮᱨᱮᱫ ᱛᱟᱦᱮᱸᱜᱼᱟ᱾ ᱱᱮᱛᱟᱨ ᱠᱚ ᱵᱟᱧᱪᱟᱜ ᱠᱟᱱᱟ, 50 ᱠᱚᱨᱮ ᱠᱚ ᱜᱩᱡᱩᱜ ᱠᱟᱱᱟ᱾ ᱟᱫᱚ ᱪᱮᱫ ᱵᱚᱱ ᱞᱟᱹᱭᱟ? ᱟᱵᱚ ᱵᱚᱱ ᱞᱟᱹᱭᱟ ᱱᱮᱛᱟᱨ ᱫᱚ ᱥᱟᱨ ᱢᱮᱥᱟ ᱠᱷᱟᱫᱽᱭᱚ ᱥᱮ ᱚᱱᱟ ᱦᱩᱲᱩ ᱪᱟᱣᱞᱮ ᱡᱷᱚᱛᱚ ᱥᱟᱨ ᱠᱚ ᱞᱟᱜᱟᱣᱟᱜ ᱠᱟᱱᱟ, ᱠᱮᱢᱤᱠᱮᱞ ᱠᱚ ᱞᱟᱜᱟᱣᱟᱜ ᱠᱟᱱᱟ, ᱚᱱᱟ ᱠᱷᱟᱹᱛᱤᱨ ᱵᱟᱠᱚ ᱛᱤᱥᱴᱟᱜ ᱠᱟᱱᱟ ᱦᱚᱲ᱾ ᱚᱱᱟ ᱫᱚ ᱥᱟᱹᱨᱤ ᱜᱮ ᱨᱳᱜᱽ ᱵᱮᱢᱟᱨ ᱟᱡᱟᱨ ᱫᱩᱱᱤᱭᱟᱹ ᱧᱟᱧᱟᱢ ᱠᱟᱱᱟ, ᱜᱩᱡᱩᱜ ᱠᱟᱱᱟ ᱵᱚᱱ᱾ ᱮᱠᱡᱟᱠᱴ ᱚᱱᱠᱟ ᱜᱮ ᱤᱧᱡᱤᱱ ᱨᱮ ᱵᱮᱥ ᱥᱩᱱᱩᱢ ᱜᱤᱰᱤᱜ ᱠᱟᱱ ᱛᱟᱦᱮᱸᱜᱼᱟ, ᱤᱧᱡᱤᱱ ᱪᱟᱹᱞᱩᱜ ᱠᱟᱱ ᱛᱟᱦᱮᱸᱜᱼᱟ᱾ ᱱᱤᱛᱚᱜ ᱵᱷᱮᱡᱟᱞ ᱥᱩᱱᱩᱢ ᱜᱤᱰᱤᱜᱼᱟ, ᱤᱧᱡᱤᱱᱟᱜ ᱠᱮᱯᱟᱥᱤᱴᱤ ᱟᱨ ᱛᱤᱱᱟᱹᱜ? ᱚᱠᱟ 10 ᱵᱚᱪᱷᱚᱨ ᱪᱟᱞᱟᱣ ᱠᱚᱜᱼᱟ, ᱚᱱᱟ 5 ᱵᱚᱪᱷᱚᱨ ᱨᱮ ᱠᱷᱟᱨᱟᱯᱚᱜᱼᱟ᱾ ᱚᱱᱠᱟ ᱜᱮ ᱦᱟᱸᱜ ᱦᱩᱭᱩᱜᱼᱟ, ᱟᱨ ᱦᱩᱭᱩᱜ ᱠᱟᱱ ᱜᱮᱭᱟ᱾ ᱪᱮᱫ ᱵᱚᱱ ᱪᱤᱠᱟᱹ ᱫᱟᱲᱮᱭᱟᱜᱼᱟ? ᱥᱚᱨᱠᱟᱨ ᱢᱟ ᱟᱵᱚ ᱵᱤᱱ ᱠᱩᱞᱤ ᱠᱟᱛᱮ ᱮ ᱵᱷᱮᱡᱟᱞ ᱠᱟᱛᱮ ᱟᱹᱠᱷᱨᱤᱧᱮᱜᱼᱟᱭ, ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱚᱯᱥᱚᱱᱮ ᱫᱚᱦᱚ ᱞᱮᱠᱷᱟᱱ ᱡᱮ ᱢᱤᱫᱴᱟᱝ ᱫᱚ ᱚᱨᱤᱡᱤᱱᱟᱞ ᱯᱮᱴᱨᱳᱞ ᱚᱠᱚᱭ ᱠᱚᱯᱮ ᱜᱤᱰᱤᱭ ᱠᱷᱟᱱ ᱜᱤᱰᱤᱭᱟᱯᱮ, ᱟᱨ ᱱᱚᱜᱼᱚ ᱱᱚᱣᱟ ᱫᱚ ᱵᱷᱮᱡᱟᱞ ᱵᱟᱞᱟ, ᱡᱩᱫᱤ ᱚᱱᱠᱟ ᱚᱯᱥᱚᱱᱮ ᱫᱚᱦᱚ ᱠᱮᱭᱟᱭ, ᱛᱚᱵᱮ ᱫᱚ ᱚᱨᱤᱡᱤᱱᱟᱞ ᱜᱮᱠᱚ ᱦᱟᱛᱟᱣ ᱠᱮᱭᱟ ᱥᱮ ᱦᱚᱲ ᱢᱟ᱾ ᱯᱩᱭᱥᱟᱹ ᱫᱚ ᱦᱮᱱᱟᱜᱼᱟ ᱦᱚᱲ ᱴᱷᱮᱡ, ᱚᱨᱤᱡᱤᱱᱟᱞᱟᱜ ᱜᱮᱠᱚ ᱦᱟᱛᱟᱣᱟ᱾ ᱵᱷᱮᱡᱟᱞᱟᱜ ᱫᱚ ᱚᱠᱚᱭ ᱦᱚᱸ ᱵᱟᱭ ᱪᱟᱦᱟᱣᱟ ᱤᱧᱟᱹᱜ ᱜᱟᱹᱰᱤ ᱠᱷᱟᱨᱟᱯᱚᱜ᱾ ᱟᱢ ᱡᱩᱫᱤ ᱚᱱᱮ ᱡᱮ ᱠᱮᱢᱤᱠᱮᱞ ᱠᱚ ᱦᱩᱲᱩ ᱠᱚᱨᱮ ᱵᱟᱢ ᱥᱯᱨᱮᱭᱟ, ᱛᱚᱵᱮ ᱫᱚ ᱟᱵᱚ ᱵᱚᱱ ᱵᱟᱫᱽᱫᱷᱚ ᱠᱚᱜᱼᱟ ᱚᱨᱤᱡᱤᱱᱟᱞ ᱚᱱᱟ ᱠᱷᱚᱛ ᱠᱚᱛᱮ ᱜᱮᱵᱚᱱ ᱪᱟᱥ ᱠᱮᱭᱟ᱾ ᱱᱩᱠᱩ ᱠᱚ ᱵᱮᱱᱟᱣ ᱠᱮᱜᱼᱟ ᱠᱮᱢᱤᱠᱮᱞ ᱦᱟᱱᱟ ᱥᱟᱨ᱾ ᱱᱤᱛᱚᱜ ᱚᱱᱟ ᱡᱚᱠᱷᱚᱱ ᱦᱮᱡ ᱮᱱᱟ, ᱟᱫᱚ ᱚᱱᱟ ᱛᱮᱵᱚᱱ ᱥᱯᱨᱮᱭᱮᱜᱼᱟ, ᱟᱨ ᱚᱱᱟ ᱨᱮᱱᱟᱜ ᱟᱫᱚ ᱚᱯᱥᱚᱱ ᱫᱚ ᱵᱟᱹᱱᱩᱜ ᱠᱟᱜᱼᱟ, ᱚᱱᱟ ᱜᱮᱢ ᱥᱯᱨᱮᱭᱟ ᱵᱟᱫᱽᱫᱷᱚ, ᱚᱱᱟ ᱜᱮᱵᱚᱱ ᱟᱫᱚᱛᱮᱱᱟ᱾ ᱛᱚ ᱚᱱᱮ ᱚᱱᱠᱟ ᱜᱮ ᱡᱟᱦᱟᱸ E20 petrol ᱱᱤᱛᱚᱜ ᱚᱯᱥᱚᱱ ᱜᱮ ᱵᱟᱹᱱᱩᱜᱼᱟ, ᱚᱱᱟ ᱜᱮ ᱟᱵᱚ ᱜᱤᱰᱤ ᱵᱟᱠᱷᱨᱟ ᱵᱟᱫᱽᱫᱷᱚ᱾ ᱠᱷᱟᱹᱞᱤ ᱚᱱᱮ ᱡᱮ ᱢᱤᱢᱤᱫᱴᱟᱝ ᱯᱮᱴᱨᱳᱞ ᱯᱟᱢᱯ ᱨᱮ, ᱡᱷᱚᱛᱚ ᱯᱮᱴᱨᱳᱞ ᱯᱟᱢᱯ ᱢᱟ ᱵᱟᱝ, ᱢᱤᱢᱤᱫᱴᱟᱝ ᱯᱮᱴᱨᱳᱞ ᱯᱟᱢᱯ ᱨᱮ ᱚᱱᱟ ᱚᱨᱤᱡᱤᱱᱟᱞ ᱯᱮᱴᱨᱳᱞ ᱧᱟᱢᱚᱜ ᱠᱟᱱᱟ, ᱚᱠᱟ ᱞᱮᱠᱟ XP 100 ᱚᱱᱮ ᱚᱱᱠᱟ ᱧᱩᱛᱩᱢ ᱟᱛᱮᱫ ᱡᱮ ᱧᱟᱢᱚᱜ ᱠᱟᱱᱟ, ᱚᱱᱟ ᱫᱚ ᱫᱟᱢ ᱦᱚᱸ ᱫᱟᱢ ᱜᱮᱭᱟ᱾ ᱚᱱᱟ ᱫᱚ ᱱᱟᱣᱟ ᱡᱟᱦᱟᱸ ᱛᱤᱱᱟᱹᱜ ᱫᱟᱢ, ᱚᱱᱟ ᱠᱷᱚᱡ ᱫᱚ 10-20 ᱴᱟᱠᱟ ᱫᱚ ᱫᱟᱢ ᱜᱮᱭᱟ ᱦᱟᱱᱟ ᱫᱚ᱾ ᱚᱱᱟ ᱡᱟᱹᱥᱛᱤ ᱵᱟᱠᱚ ᱜᱤᱰᱤᱭᱟ, ᱤᱧ ᱧᱮᱞ ᱵᱟᱲᱟ ᱟᱠᱟᱫ ᱠᱚᱣᱟ᱾ ᱟᱨ ᱚᱱᱟ ᱯᱮᱴᱨᱳᱞ ᱫᱚ ᱚᱱᱟ ᱥᱯᱤᱰ ᱵᱟᱭᱤᱠ ᱠᱚ ᱵᱟᱠᱷᱨᱟ, ᱚᱱᱟ ᱠᱚ ᱵᱟᱠᱷᱨᱟ ᱚᱱᱟ ᱯᱮᱴᱨᱳᱞ ᱫᱚ᱾ ᱟᱨ ᱡᱩᱫᱤ ᱱᱟᱣᱟ ᱠᱚᱨᱮᱢ ᱜᱤᱰᱤᱭᱟᱜᱼᱟ, ᱚᱱᱟ ᱵᱟᱠᱷᱨᱟ ᱦᱚᱸ ᱪᱮᱫ ᱪᱤᱠᱟᱹᱜᱼᱟ ᱚᱠᱚᱭ ᱵᱟᱲᱟᱭᱟ᱾ ᱟᱫᱚ ᱚᱱᱮ ᱚᱨᱤᱡᱤᱱᱟᱞ ᱯᱮᱴᱨᱳᱞ ᱜᱮ ᱡᱩᱫᱤ ᱟᱵᱚ ᱵᱚᱱ ᱤᱭᱩᱡᱽ ᱠᱮᱭᱟ, ᱛᱚᱵᱮ ᱫᱚ ᱜᱟᱹᱰᱤ ᱪᱮᱫ ᱦᱚᱸ ᱵᱟᱭ ᱪᱤᱠᱟᱹ ᱠᱚᱜᱼᱟ᱾ ᱟᱫᱚ ᱱᱚᱣᱟ ᱫᱚ ᱢᱤᱫ ᱥᱮᱱᱛᱮ ᱱᱚᱝᱠᱟ ᱦᱚᱸᱧ ᱵᱩᱡᱷᱟᱹᱣ ᱫᱟᱲᱮᱭᱟᱜᱼᱟ, ᱢᱟᱱᱮ ᱥᱚᱨᱠᱟᱨᱟᱜ ᱦᱩᱭ ᱫᱟᱲᱮᱭᱟᱜᱼᱟ ᱱᱚᱣᱟ ᱢᱤᱫᱴᱮᱱ ᱥᱚᱲᱚᱡᱚᱱᱛᱨᱚ ᱠᱟᱱᱟ᱾ ᱥᱚᱲᱚᱡᱚᱱᱛᱨᱚ ᱫᱚ ᱪᱮᱫ? ᱱᱚᱜᱼᱚᱭ ᱡᱮ ᱠᱳᱨᱳᱱᱟ ᱡᱟᱦᱟᱸ ᱞᱮᱠᱟ ᱠᱳᱵᱷᱤᱰ ᱴᱟᱭᱤᱢ ᱨᱮ, ᱱᱚᱣᱟ ᱠᱚᱫᱚ ᱛᱤᱱᱟᱹᱜ ᱥᱟᱹᱨᱤ ᱛᱤᱱᱟᱹᱜ ᱠᱷᱟᱹᱞᱤ, ᱱᱚᱝᱠᱟ ᱦᱚᱸ ᱢᱤᱫᱴᱟᱝ ᱨᱤᱯᱳᱨᱴ ᱨᱮ ᱟᱸᱡᱚᱢᱚᱜ ᱠᱟᱱ ᱛᱟᱦᱮᱸᱫᱼᱟ ᱡᱮ ᱱᱚᱣᱟ ᱫᱚ ᱢᱤᱫᱴᱟᱝ ᱠᱤᱪᱷᱩᱜᱟᱱ ᱫᱤᱥᱚᱢ ᱯᱞᱟᱱ ᱞᱮᱫᱼᱟ ᱠᱚ, ᱱᱚᱝᱠᱟ ᱱᱚᱝᱠᱟ ᱦᱚᱲ ᱵᱚᱱ ᱵᱚᱛᱚᱨ ᱦᱚᱪᱚ ᱠᱚᱣᱟ, ᱨᱟᱱ ᱵᱚᱱ ᱟᱹᱠᱷᱨᱤᱧᱟ, ᱵᱷᱮᱠᱥᱤᱱ ᱵᱚᱱ ᱮᱢᱟ ᱠᱚᱣᱟ, ᱡᱟᱦᱟᱸ ᱡᱮ ᱯᱚᱯᱩᱞᱮᱥᱚᱱ ᱰᱷᱮᱨᱚᱜ ᱠᱟᱱᱟ ᱩᱱᱠᱩ ᱠᱟᱹᱴᱤᱡ ᱠᱚ ᱠᱚᱢᱚᱜᱼᱟ᱾ ᱟᱫᱚ ᱚᱱᱟ ᱤᱧᱡᱮᱠᱥᱚᱱ ᱠᱚ ᱮᱢ ᱵᱟᱲᱟ ᱠᱟᱛᱮᱫ ᱚᱱᱟ ᱵᱚᱛᱚᱨ ᱠᱚᱛᱮ ᱟᱫᱷᱟ ᱫᱚᱠᱚ ᱜᱚᱡ ᱮᱱᱟ, ᱟᱫᱷᱟ ᱫᱚᱠᱚ ᱠᱚᱢ ᱵᱟᱲᱟᱭᱮᱱᱟ᱾ ᱟᱨ ᱚᱱᱟ ᱨᱮᱱᱟᱜ ᱞᱚᱠᱠᱷᱚᱱ ᱫᱚ ᱪᱮᱫ ᱛᱟᱦᱮᱸ ᱠᱟᱱᱟ? ᱠᱳᱵᱷᱤᱰ ᱨᱮᱱᱟᱜ ᱞᱚᱠᱠᱷᱚᱱ ᱠᱷᱩᱜ, ᱴᱷᱚᱱᱰᱟ ᱨᱩᱣᱟᱹ᱾ ᱭᱟ, ᱚᱱᱟ ᱢᱟ ᱧᱟᱧᱟᱢ ᱠᱟᱱ ᱥᱮᱫᱟᱭ ᱠᱷᱚᱡ, ᱱᱤᱛ ᱦᱚᱸ ᱧᱟᱧᱟᱢ ᱠᱟᱱ ᱜᱮ᱾ ᱱᱤᱛᱚᱜ ᱡᱩᱫᱤ ᱚᱱᱠᱟ ᱠᱚ ᱞᱟᱹᱭ ᱠᱮᱭᱟ ᱠᱳᱵᱷᱤᱰ, ᱛᱚᱵᱮ ᱤᱧ ᱦᱚᱸ ᱠᱳᱵᱷᱤᱰ ᱵᱟᱞᱟ ᱜᱮ, ᱤᱧ ᱦᱚᱸ ᱴᱷᱚᱱᱰᱟ ᱱᱤᱛᱚᱜ ᱧᱟᱢᱤᱧ ᱠᱟᱱᱟ, ᱢᱮᱱᱟᱜ ᱜᱮᱛᱤᱧᱟ ᱢᱟᱫᱟ᱾ ᱛᱚ ᱚᱱᱮ ᱚᱱᱠᱟ ᱠᱟᱛᱷᱟ᱾ ᱛᱚ ᱠᱤᱪᱷᱩ ᱥᱚᱲᱚᱡᱚᱱᱛᱨᱚ᱾ ᱟᱨ ᱱᱚᱜᱼᱚ ᱱᱚᱣᱟ ᱦᱚᱸ ᱚᱱᱠᱟ ᱜᱮ ᱦᱩᱭ ᱠᱚᱜᱼᱟ ᱯᱟᱞᱮ᱾ ᱱᱤᱛᱚᱜ ᱦᱟᱸᱜ ᱜᱟᱹᱰᱤ ᱠᱚ ᱠᱷᱟᱨᱟᱯᱚᱜᱼᱟ, ᱜᱟᱹᱰᱤ ᱠᱷᱟᱨᱟᱯ ᱮᱱ ᱢᱟᱱᱮ ᱜᱟᱹᱰᱤ ᱫᱮᱡ ᱯᱟᱹᱨᱠᱟᱹᱣ ᱫᱚ ᱪᱤᱠᱟᱹᱭᱟ? ᱩᱱᱤ ᱫᱚ ᱟᱨ ᱢᱤᱫᱴᱟᱝ ᱜᱟᱹᱰᱤ ᱠᱤᱨᱤᱧ ᱜᱮᱭᱟᱭ᱾ ᱟᱨ ᱢᱤᱫᱴᱟᱝ ᱜᱟᱹᱰᱤᱢ ᱠᱤᱨᱤᱧ ᱠᱮᱫ ᱠᱷᱟᱱ ᱜᱮᱛᱚ ᱴᱮᱠᱥ ᱢᱟ ᱪᱟᱞᱟᱣᱮᱱ ᱦᱟᱹᱱᱤ ᱴᱷᱮᱡ᱾ ᱢᱤᱫ ᱫᱷᱟᱣᱮᱢ ᱠᱤᱨᱤᱧ ᱞᱮᱜᱼᱟ, ᱚᱱᱟ ᱜᱟᱹᱰᱤᱢ ᱫᱮᱡᱚᱜ ᱠᱟᱱ ᱛᱟᱦᱮᱸᱜᱼᱟ ᱟᱨ ᱴᱮᱠᱥ ᱵᱟᱢ ᱮᱢᱮᱫ ᱛᱟᱦᱮᱸᱜᱼᱟ᱾ ᱱᱤᱛᱚᱜ ᱚᱱᱟ ᱡᱩᱫᱤ ᱠᱷᱟᱨᱟᱯᱚᱜ ᱛᱟᱢᱟ, ᱱᱤᱛᱚᱜ ᱱᱟᱣᱟ ᱱᱟᱣᱟᱱᱟᱜ ᱠᱤᱨᱤᱧ ᱵᱟᱠᱷᱨᱟ ᱵᱟᱫᱽᱫᱷᱚ᱾ ᱡᱟᱦᱟᱸ ᱞᱮᱠᱟ ᱠᱳᱵᱷᱤᱰ ᱴᱟᱭᱤᱢ ᱨᱮ ᱨᱩᱣᱟᱹ ᱞᱟᱹᱭ ᱟᱛᱮᱫ ᱠᱚ ᱤᱧᱡᱮᱠᱥᱚᱱ ᱠᱚ ᱮᱢᱟᱜ ᱵᱚᱱᱟ, ᱦᱚᱲ ᱠᱚ ᱟᱫᱷᱟ ᱠᱚ ᱜᱚᱡ ᱮᱱᱟ, ᱯᱚᱯᱩᱞᱮᱥᱚᱱ ᱠᱚ ᱠᱚᱢ ᱠᱮᱫ ᱠᱚᱣᱟ᱾ ᱚᱱᱟᱜᱮ ᱱᱤᱛᱚᱜ ᱡᱮ ᱯᱚᱞᱩᱥᱚᱱ ᱰᱷᱮᱨᱚᱜ ᱠᱟᱱ ᱫᱚ, ᱚᱱᱟ ᱤᱫᱤ ᱠᱟᱛᱮ ᱢᱟᱨᱮ ᱜᱟᱹᱰᱤ ᱠᱚ ᱠᱷᱟᱨᱟᱯ ᱦᱚᱪᱚᱭᱟ, ᱢᱟᱨᱮ ᱜᱟᱹᱰᱤ ᱡᱟᱢ ᱪᱟᱵᱟᱜᱼᱟ, ᱮᱠ ᱨᱮ ᱯᱚᱞᱩᱥᱚᱱ ᱦᱚᱸ ᱠᱚᱢᱚᱜᱼᱟ, ᱫᱩᱭ ᱨᱮ ᱱᱟᱣᱟᱱᱟᱜ ᱜᱟᱹᱰᱤᱢ ᱵᱟᱫᱽᱫᱷᱚᱜᱼᱟ ᱦᱟᱛᱟᱣ, ᱚᱱᱟ ᱵᱟᱠᱷᱨᱟ ᱥᱚᱨᱠᱟᱨ ᱴᱷᱮᱡ ᱴᱮᱠᱥ ᱩᱴᱷᱟᱹᱜᱼᱟ᱾ ᱱᱚᱣᱟ ᱠᱚᱫᱚ ᱡᱷᱚᱛᱚ ᱥᱚᱲᱚᱡᱚᱱᱛᱨᱚ ᱞᱮᱠᱟᱜᱤᱧ ᱵᱩᱡᱷᱟᱹᱣᱮᱫᱼᱟ, ᱚᱱᱟ ᱠᱷᱟᱹᱛᱤᱨ ᱠᱚ ᱱᱚᱝᱠᱟ ᱠᱟᱱᱟ᱾ ᱟᱨ ᱚᱱᱮ ᱡᱮ ᱤᱛᱷᱟᱱᱚᱞ ᱯᱷᱮᱠᱴᱨᱤ ᱠᱚ, ᱚᱱᱟ ᱠᱚᱦᱚᱸ ᱡᱷᱚᱛᱚ ᱱᱩᱠᱩ ᱱᱮᱛᱟ ᱢᱚᱱᱛᱨᱤ ᱠᱚᱣᱟᱜ ᱜᱮ᱾ ᱟᱹᱰᱤ ᱵᱮᱭᱤᱢᱟᱱ ᱫᱚ ᱟᱹᱰᱤ ᱵᱮᱭᱤᱢᱟᱱ ᱠᱚ ᱠᱟᱹᱢᱤᱭᱮᱫᱼᱟ᱾ ᱱᱚᱣᱟ ᱫᱚ ᱟᱹᱰᱤ ᱜᱟᱱ ᱢᱟᱱᱮ ᱯᱩᱨᱟᱹ ᱵᱟᱵᱚᱱ ᱴᱷᱤᱠᱟᱹ ᱫᱟᱲᱮᱭᱟᱜ ᱠᱟᱱᱟ ᱚᱠᱟ ᱞᱮᱠᱟ ᱠᱟᱭᱫᱟ ᱠᱟᱛᱮᱫ ᱟᱵᱚ ᱴᱷᱮᱡ ᱠᱷᱚᱡ ᱯᱩᱭᱥᱟᱹ ᱠᱚ ᱟᱹᱫᱟᱹᱭᱮᱫᱼᱟ᱾ ᱟᱨ ᱱᱤᱛᱚᱜ ᱡᱟᱦᱟᱱᱟᱜ ᱡᱤᱱᱤᱥ ᱜᱮ ᱧᱮᱞ ᱯᱮ, ᱯᱩᱨᱟᱹ ᱫᱟᱢ ᱦᱩ ᱦᱩ ᱰᱷᱮᱨᱚᱜ ᱠᱟᱱᱟ᱾ ᱢᱟᱱᱮ ᱚᱱᱞᱟᱭᱤᱱ ᱛᱤᱧ ᱪᱮᱠ ᱮᱫ ᱛᱟᱦᱮᱸᱜᱼᱟ, ᱢᱤᱫᱴᱟᱝ ᱢᱳᱵᱟᱭᱤᱞ ᱢᱤᱫ ᱪᱟᱸᱫᱚ ᱞᱟᱦᱟᱨᱮ ᱚᱠᱟ 40,000 ᱴᱟᱠᱟ ᱛᱟᱦᱮᱸ ᱠᱟᱱᱟ, ᱱᱤᱛᱚᱜ ᱚᱱᱟ 55,000 ᱴᱟᱠᱟ᱾ ᱵᱷᱟᱹᱵᱤ ᱛᱟᱵᱚᱱ ᱯᱮ, 10-15 ᱦᱟᱡᱟᱨ ᱰᱷᱮᱨ᱾ ᱚᱠᱟ ᱠᱚ ᱠᱮᱢᱮᱨᱟ, ᱱᱚᱜᱼᱚᱭ ᱡᱮ ᱟᱵᱚ DSLR camera ᱠᱚᱵᱚᱱ ᱤᱭᱩᱡᱽ ᱮᱜᱼᱟ, ᱚᱠᱟ ᱠᱚ 1 ᱞᱟᱠᱷ ᱴᱟᱠᱟ ᱛᱟᱦᱮᱸ ᱠᱟᱱᱟ, ᱚᱱᱟ 1,20,000 ᱴᱟᱠᱟ ᱱᱤᱛᱚᱜ᱾ ᱚᱱᱠᱟ ᱥᱮ ᱫᱟᱢ ᱯᱮ ᱰᱷᱮᱨᱟ ᱩᱱᱟᱹᱜ ᱟᱛᱮᱫ᱾ ᱪᱮᱫ ᱮᱢ ᱪᱤᱠᱟᱹᱭᱟ ᱟᱫᱚ? ᱥᱚᱨᱠᱟᱨ ᱢᱟ ᱟᱠᱚ ᱠᱚ ᱪᱟᱹᱞᱩᱭᱟ, ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱛᱚ ᱱᱚᱜᱼᱚᱭ ᱱᱚᱣᱟ ᱦᱩᱭᱩᱜ ᱠᱟᱱᱟ E20 ᱨᱮᱱᱟᱜ ᱠᱟᱹᱦᱱᱤ᱾ ᱟᱨ ᱚᱱᱮ ᱡᱩᱫᱤ ᱪᱟᱹᱞᱩ ᱟᱠᱟᱱᱟ, ᱪᱟᱹᱞᱩ ᱟᱠᱟᱱᱟ, ᱴᱷᱤᱠ ᱜᱮ ᱪᱟᱹᱞᱩ ᱟᱠᱟᱱᱟ, ᱡᱩᱫᱤ ᱠᱷᱟᱨᱟᱯ ᱮᱱᱟ, ᱪᱟᱵᱟ ᱟᱠᱟᱱᱟ᱾ ᱟᱨ ᱢᱟᱭᱞᱮᱡᱽ ᱫᱚ ᱥᱟᱹᱨᱤ ᱜᱮ ᱠᱚᱢᱚᱜ ᱠᱟᱱ ᱜᱮᱭᱟ᱾ ᱟᱨ ᱚᱠᱟ ᱠᱚ ᱵᱟᱭᱤᱠ, ᱚᱠᱟ ᱠᱚ ᱠᱟᱨ E20 ᱵᱟᱠᱷᱨᱟ ᱵᱮᱱᱟᱣ ᱟᱠᱟᱱᱟ, ᱩᱱᱠᱩ ᱫᱚ ᱟᱞᱚᱯᱮ ᱴᱮᱱᱥᱚᱱᱚᱜᱼᱟ᱾ 2023 ᱯᱚᱨᱮ ᱚᱠᱚᱭ ᱠᱚᱯᱮ ᱠᱤᱨᱤᱧ ᱠᱟᱜᱼᱟ, ᱩᱱᱠᱩ ᱟᱞᱚᱯᱮ ᱴᱮᱱᱥᱚᱱᱚᱜᱼᱟ᱾ 2023 ᱢᱟᱲᱟᱝ ᱨᱮ ᱡᱟᱦᱟᱸᱭ ᱠᱚᱯᱮ ᱠᱤᱨᱤᱧ ᱠᱟᱜᱼᱟ, ᱯᱩᱨᱟᱹ ᱴᱮᱱᱥᱚᱱᱚᱜ ᱯᱮ᱾ ᱪᱟᱹᱞᱩ ᱟᱠᱟᱱᱟ ᱜᱟᱹᱰᱤ, ᱴᱷᱤᱠ ᱜᱮᱭᱟ, ᱪᱚᱴ ᱪᱟᱸᱫᱚ ᱱᱮᱦᱚᱨ ᱡᱚᱦᱟᱨ ᱟᱛᱮ᱾ ᱟᱨ ᱛᱤᱥᱚᱜ ᱠᱷᱟᱨᱟᱯ ᱮᱱᱟ, ᱟᱫᱚ ᱪᱟᱵᱟ ᱟᱠᱟᱱᱟ᱾ ᱟᱫᱚ ᱥᱟᱨᱟᱜᱼᱟ ᱥᱮ ᱵᱟᱝ ᱥᱟᱨᱟᱜᱼᱟ, ᱚᱱᱟ ᱫᱚ ᱜᱮᱨᱮᱡᱽ ᱤᱫᱤ ᱞᱮᱠᱷᱟᱱ ᱵᱟᱰᱟᱭᱚᱜᱼᱟ᱾ ᱩᱱᱠᱩ ᱠᱚ ᱥᱟᱨᱟᱣ ᱠᱷᱟᱱ ᱢᱟ ᱵᱮᱥ, ᱵᱟᱠᱷᱟᱡ ᱫᱚ ᱯᱩᱭᱥᱟᱹ ᱞᱮᱠᱷᱟ ᱨᱮᱜᱮᱢ ᱪᱷᱩᱴᱟᱹᱣ ᱠᱚᱜᱼᱟ᱾ ᱟᱫᱚ ᱚᱱᱮ ᱡᱟᱦᱟᱱᱟᱜ ᱯᱟᱨᱴᱥ ᱠᱚᱢ ᱞᱟᱜᱟᱣ, ᱚᱱᱟ ᱵᱟᱠᱷᱨᱟ ᱦᱚᱸ ᱴᱮᱠᱥ ᱢᱟ ᱪᱟᱞᱟᱜ ᱠᱟᱱ ᱜᱮ, ᱚᱱᱟ ᱨᱮᱦᱚᱸ ᱛᱚ ᱴᱮᱠᱥ ᱢᱟ ᱢᱮᱱᱟᱜ ᱜᱮ᱾ ᱜᱚᱴᱟ ᱥᱮᱱᱛᱮ ᱯᱩᱨᱟᱹ ᱠᱚ ᱟᱹᱫᱟᱹᱭᱮᱫ ᱵᱚᱱᱟ ᱯᱩᱭᱥᱟᱹ, ᱪᱮᱫ ᱮᱢ ᱪᱤᱠᱟᱹᱭᱟ ᱟᱫᱚ? ᱛᱚ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾